ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱮᱦᱮᱧ ᱵᱷᱤᱵᱟᱴᱤᱠ ᱨᱮᱱᱟᱜ ᱢᱚᱬᱮ ᱟᱱᱟᱜ ᱠᱟᱹᱢᱤ ᱦᱚᱨᱟ ᱨᱮ ᱢᱟᱹᱱ ᱯᱮᱲᱟ ᱞᱮᱠᱟᱛᱮᱭ ᱥᱮᱞᱮᱫᱚᱜᱼᱟ᱾ ᱡᱮᱜᱮᱛᱟᱹᱨᱤ ᱫᱩᱜ ᱫᱟᱨᱟᱢ ᱟᱹᱱᱟᱹᱨᱤ ᱵᱟᱭ ᱛᱟᱞᱚᱢ ᱯᱟᱨᱚᱢ ᱟᱠᱟᱫᱟ ᱵᱷᱟᱨᱚᱛ ᱢᱮᱱᱛᱮ ᱞᱟᱹᱭ ᱟᱠᱟᱫᱟᱭ ᱫᱩᱜ ᱫᱟᱨᱟᱢ ᱢᱚᱱᱛᱨᱤ ᱨᱟᱡᱽᱱᱟᱛᱷ ᱥᱤᱝ᱾ I would like to begin with the immediate challenge facing us collectively, COVID-19. The virus is mutating fast and testing our response as we find new variants that are more ineffective and potent. India is just emerging from a second wave that pushed our medical response to the limit. But the disruptive effect of the pandemic is still unfolding. The test is therefore to make sure that the ᱞᱳᱠ ᱡᱚᱱᱥᱚᱠᱛᱤ ᱯᱟᱨᱴᱤ ᱨᱮᱱᱟᱜ ᱫᱤᱥᱚᱢ ᱯᱟᱨᱥᱮᱛ ᱦᱩᱫᱟᱹ ᱠᱷᱚᱱ ᱥᱟᱦᱟ ᱠᱮᱫᱮᱭᱟ ᱠᱚ ᱪᱤᱨᱟᱜᱽ ᱯᱟᱥᱣᱟᱱ᱾ ᱫᱩᱢᱠᱟ ᱦᱚᱱᱚᱛ ᱨᱮᱱᱟᱜ ᱢᱩᱦᱤᱢ ᱪᱤᱛᱟᱹᱨ, ᱯᱷᱩᱨᱜᱟᱹᱞ ᱨᱮᱱᱟᱜ 34 ᱥᱮᱨᱢᱟ ᱛᱟᱭᱚᱢ ᱦᱚᱸ ᱧᱩ ᱫᱟᱜ ᱞᱟᱹᱜᱤᱫ ᱦᱟᱞᱮ ᱦᱟᱨᱠᱮᱛ᱾ ᱟᱞᱮ ᱟᱹᱛᱩ ᱫᱚ ᱟᱹᱰᱤ ᱠᱚᱥᱴᱚ, ᱱᱚᱣᱟ ᱠᱚᱞᱟᱭ ᱡᱚᱲᱟ ᱫᱚ ᱫᱟᱜ ᱨᱮᱱᱟᱜ ᱮᱠᱫᱚᱢ ᱫᱤᱠᱠᱟᱹᱛ᱾ ᱥᱤᱛᱩᱝ ᱫᱤᱱ ᱱᱩᱱᱟᱹᱜ ᱠᱚᱥᱴᱚ ᱞᱮ ᱵᱩᱡᱷᱟᱹᱣ ᱫᱟ᱾ ᱱᱟᱛᱮ ᱢᱩᱰᱷᱟᱹ ᱥᱟᱞ ᱚᱸᱰᱮ ᱵᱷᱩᱭᱟᱹ ᱴᱚᱞᱟ ᱢᱮᱱᱟᱜᱼᱟ, ᱚᱸᱰᱮ ᱠᱷᱚᱡ ᱞᱮ ᱟᱹᱜᱩᱭᱫᱟ ᱫᱟᱜ, ᱦᱟᱱᱛᱮ ᱠᱟᱹᱨᱤᱯᱟᱹᱲᱤ ᱠᱷᱚᱡ᱾ ᱟᱨ ᱱᱚᱸᱰᱮ ᱵᱟᱨᱭᱟ ᱪᱟᱯᱟ ᱠᱚᱞ ᱢᱮᱱᱟᱜ ᱜᱮᱭᱟ, ᱵᱟᱱᱟᱨ ᱵᱟᱹᱲᱤᱡ ᱜᱮᱛᱟᱞᱮᱭᱟ᱾ ᱟᱨ ᱚᱱᱠᱟᱛᱮ ᱱᱤᱛᱚᱜ ᱫᱟᱜ ᱯᱮᱨᱮᱡ ᱮᱱᱟ ᱵᱟᱨᱦᱮ ᱡᱟᱭᱜᱟ ᱨᱮ, ᱚᱱᱟ ᱰᱷᱟᱹᱵᱩᱝ ᱠᱚᱨᱮ ᱨᱟᱹᱯᱩᱫ ᱠᱩᱡ ᱠᱚᱨᱮᱱᱟᱜ ᱜᱟᱱᱫᱟ ᱯᱟᱹᱱᱤ ᱞᱮ ᱧᱩᱧᱩ ᱠᱟᱱᱟ᱾ ᱡᱷᱟᱲᱠᱷᱚᱸᱰ ᱨᱮᱱᱟᱜ ᱫᱮᱣᱜᱷᱚᱨ ᱠᱷᱚᱱ 13 ᱜᱚᱴᱟᱝ ᱥᱟᱭᱵᱟᱨ ᱠᱩᱢᱵᱽᱲᱩ ᱠᱚ ᱦᱟᱹᱲᱤ ᱟᱠᱟᱫ ᱠᱚᱣᱟ ᱢᱚᱫᱷᱭᱚ ᱯᱨᱚᱫᱮᱥ ᱯᱩᱞᱤᱥ᱾ ᱵᱷᱟᱨᱚᱛ ᱨᱮᱱᱟᱜ ᱯᱩᱱᱭᱟ ᱯᱚᱱᱚᱛ ᱟᱨ ᱢᱤᱫᱴᱟᱝ ᱠᱮᱱᱫᱨᱚ ᱥᱟᱥᱤᱛ ᱴᱚᱴᱷᱟ ᱛᱟᱭᱚᱢ ᱡᱷᱟᱲᱠᱷᱚᱸᱰ ᱯᱚᱱᱚᱛ ᱦᱚᱸ ᱵᱞᱮᱠ ᱯᱷᱟᱝᱜᱟᱥ ᱟᱡᱟᱨ ᱢᱚᱦᱟᱢᱟᱨᱤ ᱢᱮᱱᱛᱮ ᱪᱷᱟᱹᱴᱭᱟᱹᱨ ᱠᱮᱫᱟᱭ᱾ ᱥᱯᱩᱛᱱᱤᱠ ᱵᱷᱤ ᱵᱷᱮᱠᱥᱤᱱ ᱨᱮᱱᱟᱜ ᱥᱟᱭᱠᱟᱲᱟ 91.6 ᱦᱤᱸᱥ ᱦᱚᱲ ᱠᱚᱣᱟᱜ ᱦᱚᱲᱢᱚ ᱪᱮᱛᱟᱱ ᱨᱮ ᱵᱷᱟᱹᱜᱤ ᱮᱥᱮᱨ ᱧᱩᱨᱩᱜ ᱠᱟᱱᱟ ᱢᱮᱱᱛᱮ ᱢᱟᱨᱟᱝ ᱢᱟᱨᱟᱝ ᱰᱟᱠᱛᱚᱨ ᱠᱚᱠᱚ ᱞᱟᱹᱭ ᱟᱠᱟᱫᱟ᱾ ᱜᱩᱢᱞᱟ ᱦᱚᱱᱚᱛ ᱨᱮᱱᱟᱜ ᱵᱚᱲᱦᱟ ᱟᱹᱛᱩ ᱥᱩᱨ ᱵᱟᱹᱫᱽ ᱨᱮ ᱰᱟᱝᱨᱤ ᱜᱩᱯᱤ ᱚᱠᱛᱚ ᱢᱤᱫ ᱦᱚᱲ 11,000 ᱵᱷᱳᱞᱴᱥ ᱨᱮᱱᱟᱜ ᱵᱤᱡᱽᱞᱤ ᱛᱟᱨ ᱠᱷᱟᱹᱛᱤᱨ ᱡᱤᱣᱤ ᱪᱟᱞᱟᱣᱮᱱ ᱛᱟᱭᱟ᱾ ᱚᱱᱟ ᱥᱟᱶᱛᱮ ᱢᱤᱫᱴᱟᱝ ᱰᱟᱝᱨᱟ ᱦᱚᱸᱭ ᱜᱚᱡ ᱟᱠᱟᱱᱟ᱾ ᱡᱷᱟᱲᱠᱷᱚᱸᱰ ᱵᱳᱠᱟᱨᱳ ᱦᱚᱱᱚᱛ ᱫᱟᱱᱛᱩᱣᱟᱲᱟ ᱟᱹᱛᱩ ᱨᱮ ᱦᱚᱞᱟ ᱦᱩᱭ ᱥᱟᱹᱛ ᱟᱠᱟᱱᱟ ᱥᱟᱨᱱᱟ ᱫᱷᱚᱨᱚᱢ ᱦᱮᱞᱢᱮᱞ᱾ ᱱᱚᱣᱟ ᱦᱮᱞᱢᱮᱞ ᱛᱟᱞᱟᱛᱮ ᱯᱩᱭᱞᱩ ᱟᱨ ᱫᱚᱥᱟᱨ ᱪᱟᱱᱟᱪ ᱨᱮᱱᱟᱜ ᱥᱟᱱᱛᱟᱞᱤ ᱯᱩᱛᱷᱤ ᱯᱚᱛᱚᱵ ᱠᱚᱦᱚᱸ ᱩᱰᱷᱟᱹᱣ ᱥᱟᱹᱜᱩᱱ ᱟᱠᱟᱱᱟ᱾ ᱨᱟᱸᱪᱤ ᱪᱩᱴᱤᱭᱟ ᱛᱷᱚᱱᱚᱛ ᱨᱮᱞᱣᱮ ᱠᱚᱞᱚᱱᱤ ᱯᱚᱧᱪᱵᱚᱛᱤ ᱪᱚᱠ ᱥᱟᱢᱟᱝ ᱨᱮ ᱢᱤᱫ ᱦᱚᱲᱟᱜ ᱜᱚᱡ ᱦᱚᱲᱢᱚ ᱧᱟᱢ ᱟᱠᱟᱱᱟ᱾ ᱨᱟᱸᱪᱤ ᱯᱩᱞᱤᱥ ᱱᱚᱣᱟ ᱜᱷᱚᱴᱚᱱ ᱵᱟᱵᱚᱛ ᱛᱮᱠᱚ ᱛᱩᱱᱠᱷᱤᱭᱮᱫᱟ᱾